ᱢᱟᱨᱰᱤ ᱯᱟᱭᱟᱨ ᱥᱟᱨᱵᱤᱞᱟ ᱰᱤᱵᱤᱮᱢ᱾ ᱦᱮᱞᱳ, ᱡᱚᱦᱟᱨ ᱡᱚᱦᱟᱨ ᱜᱚᱲᱚᱢ ᱠᱚᱲᱟ᱾ ᱤᱥᱢᱤᱞᱟ ᱥᱟᱹᱨᱤ ᱥᱚᱦᱨᱟᱭ ᱞᱟᱹᱜᱤᱫ ᱫᱚ ᱟᱨ ᱵᱩᱲᱦᱤ ᱦᱚᱸ ᱵᱟᱹᱪᱩᱜ ᱛᱟᱞᱟᱝᱟ᱾ ᱟᱨ ᱦᱟᱺᱰᱤ ᱱᱟᱢ ᱠᱚᱠᱚᱭ ᱱᱟᱜ ᱥᱚᱦᱨᱟᱭ ᱨᱮ ᱚᱠᱚᱭ ᱱᱟᱜ ᱮᱢᱟᱢᱟᱭᱟ? ᱚᱱᱛᱮ ᱠᱷᱚᱱ ᱡᱚᱜᱟᱲᱤᱧ ᱛᱟᱞᱟᱝ ᱢᱮᱥᱮ ᱵᱩᱲᱦᱤ, ᱟᱯᱮ ᱥᱮᱫ ᱨᱮᱱ᱾ ᱟᱹᱰᱤ ᱡᱚᱵᱚᱨᱫᱚᱥ ᱞᱮ ᱥᱚᱦᱨᱟᱭ ᱞᱟᱹᱜᱤᱫ ᱫᱚ, ᱥᱟᱹᱨᱤ ᱥᱚᱦᱨᱟᱭ ᱛᱚ᱾ ᱚᱠᱟᱨᱮ ᱱᱟᱢ ᱛᱮ? ᱫᱟᱞᱩᱝᱜᱚᱲ ᱨᱮ, ᱥᱴᱮᱥᱚᱱ ᱥᱮᱫ ᱨᱮ᱾ ᱟᱪᱪᱷᱟ, ᱴᱷᱤᱠ ᱜᱮᱭᱟ, ᱪᱟᱞᱟᱜ ᱠᱟᱹᱱᱟᱹᱧ᱾ ᱥᱴᱮᱥᱚᱱ ᱨᱤᱧ ᱦᱮᱡ ᱮᱱᱟ, ᱩᱠᱩᱨᱤᱡ ᱭᱟ, ᱵᱟᱭ ᱧᱮᱞᱚᱜ ᱠᱟᱱ ᱫᱚ, ᱚᱠᱟ ᱥᱮᱫ ᱨᱮ ᱢᱮᱱᱟᱭᱟ? ᱞᱟᱹᱭ ᱠᱮᱫ ᱥᱴᱮᱥᱚᱱ ᱨᱮ ᱢᱤᱱᱟᱹᱧᱟ᱾ ᱟᱪᱪᱷᱟ, ᱴᱷᱤᱠ ᱜᱮᱭᱟ, ᱚᱱᱛᱮ ᱵᱟᱥ ᱥᱴᱮᱥᱚᱱ ᱤᱧ ᱪᱟᱞᱟᱣ ᱞᱮᱱ ᱜᱮ᱾ ᱦᱟᱸᱰᱮ ᱵᱟᱭᱤᱠ ᱠᱚ ᱤᱫᱤ ᱠᱚ ᱧᱟᱢᱚᱜ ᱠᱟᱱᱟ, ᱛᱤᱱ ᱪᱟᱨ ᱧᱮᱞ ᱠᱚ ᱞᱮᱜᱮ᱾ ᱱᱚᱛᱮ ᱨᱮ ᱠᱩᱲᱤ ᱠᱚ ᱵᱟᱹᱪᱩᱜ ᱠᱚᱣᱟ᱾ ᱜᱚᱲᱚᱢ ᱠᱚᱲᱟ ᱦᱚᱸ ᱮᱲᱮ ᱠᱤᱫᱤᱧᱟᱭ᱾ ᱥᱴᱮᱥᱚᱱ ᱨᱮ ᱢᱤᱱᱟᱹᱧᱟ, ᱴᱟᱭᱤᱢ ᱦᱩᱭᱱᱟ ᱟᱹᱰᱤᱜᱟᱱ᱾ ᱦᱟᱯᱮ, ᱪᱟᱞᱟᱣ ᱞᱮᱱ ᱜᱮ ᱚᱱᱛᱮᱧ ᱧᱮᱞᱮᱭᱟ, ᱚᱱᱛᱮ ᱛᱟᱲᱟᱢ ᱛᱟᱲᱟᱢ ᱛᱤᱧ ᱪᱟᱞᱟᱜᱼᱟ, ᱧᱟᱢᱮ ᱠᱷᱟᱱᱤᱧ ᱴᱷᱤᱠ ᱜᱮᱭᱟ᱾ ᱠᱩᱲᱤ ᱠᱚ ᱵᱟᱹᱧ ᱧᱟᱢ ᱞᱮᱫ ᱠᱚᱣᱟ, ᱜᱚᱲᱚᱢ ᱠᱚᱲᱟ ᱦᱚᱸ ᱪᱮᱫ ᱠᱟᱱᱟ ᱥᱮ ᱵᱟᱝ ᱮᱲᱮ ᱠᱤᱫᱤᱧᱟ, ᱦᱟᱯᱮᱧ ᱪᱟᱞᱟᱣ ᱞᱮᱱ ᱜᱮ᱾ ᱪᱮᱞᱮ ᱜᱚᱲᱚᱢ ᱦᱟᱲᱟᱢ, ᱚᱠᱟᱛᱮᱢ ᱦᱮᱡ ᱟᱠᱟᱱᱟ ᱵᱟᱥ ᱥᱴᱮᱱᱰ ᱠᱚᱨᱮ ᱫᱚ? ᱪᱮᱫ ᱧᱮᱞᱮᱫ ᱠᱚᱣᱟ? ᱜᱚᱲᱚᱢ ᱵᱩᱲᱦᱤ ᱛᱟᱠᱚᱢ ᱯᱟᱸᱡᱟᱭᱮᱫ ᱠᱚᱣᱟ ᱥᱮ ᱪᱮᱫ ᱭᱟ ᱱᱚᱰᱮ ᱫᱚ? ᱵᱟᱝ ᱜᱮ, ᱟᱢ ᱜᱮᱢ ᱞᱟᱹᱭᱮᱫ ᱛᱮ ᱥᱴᱮᱥᱚᱱ ᱢᱤᱱᱟᱹᱧᱟ, ᱟᱢ ᱜᱮᱧ ᱧᱮᱞ ᱵᱟᱲᱟᱭᱮᱫ ᱢᱮᱛᱮ ᱥᱴᱮᱥᱚᱱ ᱨᱮᱦᱚᱸ ᱵᱟᱹᱪᱩᱜ ᱢᱮᱭᱟ᱾ ᱛᱮ ᱦᱟᱯᱮ ᱵᱟᱨ ᱵᱤᱨ ᱥᱮᱫ ᱤᱧ ᱪᱟᱞᱟᱣ ᱞᱮᱱ ᱜᱮ ᱛᱚᱵᱮ ᱠᱷᱟᱱ᱾ ᱟᱢ ᱜᱮᱢ ᱞᱟᱹᱭᱮᱫ ᱛᱮ ᱥᱴᱮᱥᱚᱱ ᱨᱮ ᱢᱤᱱᱟᱹᱧᱟ, ᱟᱨᱚ ᱜᱚᱲᱚᱢ ᱵᱟᱹᱦᱩ ᱛᱟᱠᱚᱢ ᱯᱟᱱᱛᱮ ᱠᱚᱣᱟ ᱥᱮ ᱪᱮᱫ ᱭᱟ? ᱱᱩᱝᱠᱟᱹᱜ ᱠᱟᱱ ᱜᱮᱭᱟᱢ᱾ ᱵᱟᱝ ᱜᱮ, ᱚᱱᱠᱟᱱ ᱠᱟᱛᱷᱟ ᱫᱚ ᱵᱟᱝ ᱠᱟᱱᱟ᱾ ᱜᱚᱲᱚᱢ ᱵᱟᱹᱦᱩ ᱛᱟᱠᱚ ᱠᱚ ᱫᱮᱡ ᱜᱚᱫ ᱠᱟᱜ ᱠᱚᱣᱟᱧ, ᱟᱠᱚ ᱚᱲᱟᱜ ᱠᱚ ᱪᱟᱞᱟᱜ ᱠᱟᱱᱟ ᱛᱚ, ᱥᱚᱦᱨᱟᱭ ᱧᱮᱞ ᱜᱮ, ᱟᱢᱵᱟᱵᱟᱹᱥᱭᱟᱹ ᱦᱚᱞᱟ᱾ ᱚᱱᱟᱛᱮ ᱥᱴᱮᱥᱚᱱ ᱟᱢ ᱫᱚ ᱵᱟᱢ ᱪᱟᱞᱟᱣ ᱞᱮᱱ ᱫᱚ, ᱜᱚᱲᱚᱢ ᱵᱟᱹᱦᱩ ᱜᱮᱢ ᱵᱷᱮᱡᱟ ᱜᱚᱫ ᱠᱮᱫᱮ᱾ ᱱᱟᱹᱭᱦᱟᱹᱨ ᱨᱮᱱᱟᱜ ᱦᱟᱺᱰᱤ ᱫᱚ ᱚᱠᱚᱭ ᱧᱩᱭᱟ ᱛᱚᱵᱮ? ᱟᱨᱚ ᱱᱟᱣᱟᱱ ᱜᱚᱲᱚᱢ ᱵᱩᱲᱦᱤ ᱛᱟᱠᱚ ᱦᱟᱺᱰᱤ ᱧᱩ ᱠᱚ ᱱᱮᱣᱛᱟ ᱟᱠᱟᱫ ᱢᱮᱭᱟ ᱥᱮ ᱪᱮᱫ ᱭᱟ ᱥᱚᱦᱨᱟᱭ ᱨᱮ? ᱵᱟᱢ ᱪᱟᱞᱟᱣ ᱞᱮᱱ ᱫᱚ? ᱵᱟᱝ ᱜᱮ, ᱚᱱᱠᱟᱱ ᱠᱟᱛᱷᱟ ᱫᱚ ᱵᱟᱝ ᱠᱟᱱᱟ᱾ ᱟᱨ ᱨᱟᱹᱥᱤ ᱟᱹᱛᱩ ᱦᱚᱸ ᱵᱟᱝ ᱠᱟᱱᱟ, ᱟᱨ ᱠᱷᱩᱱᱴᱟᱹᱣ ᱵᱟᱠᱚ ᱠᱷᱩᱱᱴᱟᱹᱣ ᱠᱚᱣᱟ, ᱟᱨ ᱮᱱᱮᱡ ᱦᱚᱸ ᱵᱟᱠᱚ ᱮᱱᱮᱡ ᱫᱚ᱾ ᱚᱠᱟᱨᱮ ᱢᱚᱡᱟ ᱜᱮ ᱵᱟᱭ ᱵᱩᱡᱷᱟᱹᱜᱼᱟ ᱚᱸᱰᱮ ᱫᱚ᱾ ᱞᱟᱜᱽᱲᱮ ᱜᱮ ᱮᱱᱮᱡ ᱵᱟᱠᱚ ᱮᱱᱮᱡ᱾ ᱟᱯᱮ ᱟᱹᱛᱩ ᱨᱮ ᱟᱪᱪᱷᱟ, ᱴᱷᱤᱠ ᱜᱮᱭᱟ, ᱟᱞᱮ ᱠᱩᱱᱟᱹᱢᱤ ᱨᱮ ᱥᱚᱦᱨᱟᱭ ᱠᱟᱱᱟ ᱦᱟᱸᱜ, ᱞᱟᱜᱽᱲᱮ ᱮᱱᱮᱡ ᱛᱚᱵᱮ ᱪᱟᱞᱟᱜ ᱢᱮ᱾ ᱟᱨ ᱵᱩᱲᱦᱤ ᱦᱚᱸ ᱵᱟᱹᱪᱩᱜ ᱛᱟᱞᱟᱝ ᱫᱚ, ᱚᱠᱚᱭ ᱦᱟᱺᱰᱤ ᱮᱢᱟᱢᱟᱭ? ᱚᱱᱟᱜᱮ ᱟᱫᱚᱧ ᱦᱮᱡ ᱞᱮᱱ ᱛᱟᱦᱮᱸ ᱟᱢ ᱴᱷᱮᱱ, ᱵᱩᱲᱦᱤᱧ ᱡᱚᱜᱟᱲᱟᱹᱧ ᱠᱮᱭᱟ ᱟᱯᱮ ᱥᱮᱫ ᱨᱮᱱ, ᱚᱱᱟᱜᱮ ᱟᱫᱚ ᱟᱢ ᱥᱟᱶ ᱧᱟᱯᱟᱢ ᱤᱧ ᱦᱮᱡ ᱞᱮᱱ ᱛᱟᱦᱮᱸ ᱱᱚᱰᱮ᱾ ᱛᱟᱦᱞᱮ ᱦᱟᱲᱟᱢ ᱯᱷᱤᱨᱤᱭᱮᱱᱟᱢ ᱛᱮᱦᱮᱧ ᱢᱟ, ᱵᱩᱲᱦᱤ ᱢᱚᱴᱷᱚᱭᱮᱱᱟ᱾ ᱵᱟᱝ ᱜᱮᱭᱟ, ᱦᱤᱡᱩᱜ ᱜᱮᱭᱟ ᱦᱟᱸᱜ᱾ ᱴᱷᱤᱠ ᱜᱮᱭᱟ ᱛᱚᱵᱮ ᱠᱷᱟᱱ᱾ ᱛᱮᱦᱮᱧ ᱢᱟᱧ ᱯᱷᱤᱨᱤ ᱠᱟᱹᱱᱟᱹᱧ, ᱵᱟᱹᱦᱩᱧ ᱤᱫᱤ ᱦᱚᱴᱚ ᱠᱟᱫᱮᱭᱟ᱾ ᱦᱟᱯᱮ ᱵᱟᱥ ᱥᱴᱮᱱᱰ ᱥᱮᱫ ᱱᱚᱛᱮ ᱜᱷᱩᱨᱟ ᱜᱷᱩᱨᱤᱧ ᱪᱟᱞᱟᱣ ᱞᱮᱱ ᱜᱮ, ᱯᱟᱞᱮ ᱛᱮᱦᱮᱧ ᱜᱟᱱ ᱠᱚ ᱧᱟᱢᱚᱜᱼᱟ᱾ ᱛᱮᱦᱮᱧ ᱢᱟ ᱚᱲᱟᱜ ᱨᱮ ᱵᱟᱹᱪᱩᱜ ᱠᱚᱣᱟ, ᱧᱮᱞ ᱠᱚ ᱦᱩᱭᱩᱜᱼᱟ᱾ ᱮᱵᱮ, ᱮᱵᱮ, ᱢᱤᱫ ᱠᱩᱲᱤ, ᱟᱹᱰᱤ ᱡᱷᱟᱠᱟᱥ ᱠᱩᱲᱤ ᱫᱚᱭᱟ᱾ ᱮᱵᱮ, ᱟᱹᱰᱤ ᱡᱷᱟᱠᱟᱥ ᱠᱩᱲᱤ ᱫᱚᱭᱟ᱾ ᱦᱟᱯᱮ, ᱨᱚᱲᱟᱭ ᱦᱩᱭᱩᱜᱼᱟ, ᱯᱟᱞᱮ ᱯᱚᱴᱟᱣ ᱢᱮᱱᱟᱜᱼᱟ᱾ ᱮ ᱵᱮ, ᱱᱚᱛᱮ ᱜᱮ ᱠᱚᱭᱚᱜ ᱜᱮᱫᱚ, ᱛᱤᱸᱜᱩᱭᱮᱱᱟ᱾ ᱳ, ᱯᱚᱴᱟᱣ ᱜᱮ ᱜᱟᱱᱚᱜᱼᱟ᱾ ᱪᱮᱞᱮ ᱢᱟᱹᱭ, ᱚᱠᱟᱛᱮᱢ ᱪᱟᱞᱟᱜ ᱠᱟᱱᱟ? ᱦᱳᱭ, ᱮᱠᱞᱟ ᱜᱮᱫᱚ᱾ ᱦᱳᱭ, ᱮᱠᱞᱟ ᱜᱮ, ᱠᱳᱨᱳᱱᱟ ᱵᱷᱮᱠᱥᱤᱱ ᱦᱟᱛᱟᱣ ᱤᱧ ᱦᱮᱡ ᱞᱮᱱ ᱛᱟᱦᱮᱸᱫ ᱚᱱᱟ ᱫᱷᱚᱨᱢᱚᱜᱚᱲ ᱦᱟᱥᱯᱟᱛᱟᱞ᱾ ᱟᱢ ᱫᱚ ᱚᱠᱟᱛᱮᱢ ᱦᱮᱡ ᱞᱮᱱ ᱛᱟᱦᱮᱸᱫ ᱛᱟᱦᱞᱮ ᱫᱚ? ᱤᱧ ᱦᱚᱸ ᱠᱳᱨᱳᱱᱟ ᱵᱷᱮᱠᱥᱤᱱ ᱦᱟᱛᱟᱣ ᱜᱤᱧ ᱦᱮᱡ ᱞᱮᱱ ᱛᱟᱦᱮᱸᱫ ᱵᱟᱡᱟᱨ ᱱᱚᱰᱮ ᱦᱟᱥᱯᱟᱛᱟᱞ᱾ ᱛᱚᱵᱮ ᱫᱚ ᱠᱳᱨᱳᱱᱟ ᱵᱷᱮᱠᱥᱤᱱ ᱮᱢ ᱦᱟᱛᱟᱣ ᱠᱮᱫᱟ ᱥᱮ ᱵᱟᱝᱟ? ᱟᱹᱰᱤ ᱵᱷᱤᱲ ᱛᱚ, ᱟᱫᱚ ᱚᱱᱟ ᱪᱤᱠᱟᱹ ᱱᱚᱛᱮ ᱜᱷᱩᱨᱮ ᱜᱷᱩᱨᱮᱧ ᱦᱮᱡ ᱠᱟᱱᱟ ᱵᱟᱡᱟᱨ ᱥᱮᱫ, ᱦᱟᱯᱮ ᱚᱱᱛᱮᱧ ᱪᱟᱞᱟᱣ ᱦᱮᱡ ᱞᱮᱱ ᱜᱮ᱾ ᱟᱪᱪᱷᱟ ᱢᱟᱹᱭ, ᱟᱹᱛᱩ ᱛᱟᱯᱮ ᱫᱚ ᱚᱠᱟᱨᱮ? ᱥᱮ ᱞᱟᱹᱭ ᱢᱮᱥᱮ᱾ ᱟᱹᱛᱩ ᱛᱟᱞᱮ ᱫᱚ ᱢᱚᱥᱟᱵᱚᱱᱤ᱾ ᱟᱯᱮ ᱟᱹᱛᱩ ᱫᱚ ᱪᱮᱫ? ᱛᱤᱞᱟᱹᱵᱚᱱᱤ᱾ ᱟᱪᱪᱷᱟ ᱢᱟᱹᱭ, ᱟᱯᱮ ᱫᱚ ᱛᱤᱥ ᱯᱮ ᱥᱚᱦᱨᱟᱭᱚᱜ ᱠᱟᱱᱟ? ᱥᱮ ᱯᱮ ᱥᱚᱦᱨᱟᱭᱮᱱᱟ? ᱟᱞᱮ ᱫᱚ ᱫᱟᱫᱟ ᱟᱢᱵᱟᱵᱟᱹᱥᱭᱟᱹ ᱨᱮᱞᱮ ᱥᱚᱦᱨᱟᱭᱮᱱᱟ᱾ ᱟᱨ ᱟᱯᱮ ᱫᱚ ᱛᱤᱥ ᱯᱮ ᱥᱚᱦᱨᱟᱭᱮᱱᱟ? ᱟᱞᱮ ᱦᱚᱸ ᱟᱢᱵᱟᱵᱟᱹᱥᱭᱟᱹ ᱨᱮᱜᱮ ᱞᱮ ᱥᱚᱦᱨᱟᱭᱮᱱᱟ᱾ ᱚ, ᱟᱵᱚ ᱫᱚ ᱛᱟᱦᱞᱮ ᱢᱤᱫ ᱛᱮᱜᱮ ᱵᱚ ᱥᱚᱦᱨᱟᱭᱮᱱᱟ᱾ ᱟᱪᱪᱷᱟ, ᱴᱷᱤᱠ ᱜᱮᱭᱟ, ᱟᱵᱚ ᱢᱟ ᱢᱤᱫ ᱛᱮᱵᱚ ᱥᱚᱦᱨᱟᱭᱮᱱᱟ᱾ ᱠᱩᱱᱟᱹᱢᱤ ᱨᱮᱠᱚ ᱥᱚᱦᱨᱟᱭᱚᱜ ᱠᱟᱱᱟ ᱥᱚᱨ ᱵᱤᱞᱟᱹ ᱨᱮ, ᱥᱟᱹᱨᱤ ᱥᱚᱦᱨᱟᱭᱚᱜ ᱠᱟᱱᱟ ᱠᱚ᱾ ᱚᱸᱰᱮ ᱞᱟᱝ ᱧᱮᱞ ᱟᱹᱜᱩᱭᱟ᱾ ᱞᱟᱹᱭ ᱟᱠᱚ ᱫᱚ ᱥᱟᱹᱨᱤ ᱥᱚᱦᱨᱟᱭᱚᱜ ᱠᱟᱱᱟ ᱠᱚ, ᱮᱲᱮ ᱥᱮ ᱥᱟᱹᱨᱤ? ᱥᱟᱹᱨᱤ ᱥᱚᱦᱨᱟᱭ ᱫᱚ ᱟᱨᱦᱚᱸ ᱪᱮᱫ ᱞᱮᱠᱟ? ᱱᱟᱣᱟ ᱜᱤᱧ ᱟᱸᱡᱚᱢᱮᱫ ᱫᱚ᱾ ᱦᱚᱲ ᱠᱚ ᱠᱷᱩᱱᱴᱟᱹᱣ ᱠᱚᱣᱟ ᱥᱮ ᱪᱮᱫ? ᱰᱟᱝᱨᱤ ᱠᱚᱫᱚ ᱵᱟᱠᱚ ᱠᱷᱩᱱᱴᱟᱹᱣ ᱠᱚᱣᱟ ᱥᱮ ᱪᱮᱫ? ᱚᱱᱟ ᱜᱮᱛᱚ ᱞᱟᱝ ᱧᱮᱞ ᱟᱹᱜᱩᱭᱟ, ᱦᱚᱲ ᱥᱮ ᱰᱟᱝᱨᱤ ᱠᱚ ᱠᱷᱩᱱᱴᱟᱹᱣᱮᱫ ᱠᱚᱣᱟ᱾ ᱟᱢ ᱦᱚᱸ ᱵᱟᱢ ᱧᱮᱞ ᱠᱟᱜ, ᱤᱧ ᱦᱚᱸ ᱵᱟᱹᱧ ᱧᱮᱞ ᱟᱠᱟᱫᱼᱟ᱾ ᱚᱱᱟ ᱜᱮᱞᱟᱝ ᱧᱮᱞ ᱟᱹᱜᱩᱭᱟ, ᱠᱩᱱᱟᱹᱢᱤ ᱨᱮᱠᱚ ᱥᱚᱦᱨᱟᱭᱚᱜ ᱠᱟᱱᱟ᱾ ᱴᱷᱤᱠ ᱜᱮᱭᱟ ᱛᱚᱵᱮ, ᱴᱟᱭᱤᱢ ᱠᱚ ᱟᱹᱰᱤ ᱰᱷᱮᱨ ᱦᱩᱭᱱᱟ, ᱧᱟᱯᱟᱢ ᱟᱞᱟᱝ ᱦᱟᱸᱜ ᱥᱟᱹᱨᱤ ᱥᱚᱦᱨᱟᱭ ᱨᱮ, ᱥᱚᱨ ᱵᱤᱞᱟᱹ ᱨᱮ᱾ ᱴᱷᱤᱠ ᱜᱮᱭᱟ, ᱵᱟᱭ ᱵᱟᱭ᱾